ᱦᱮᱞᱳ᱾ ᱦᱮᱸ, ᱯᱟᱨᱜᱟᱱᱟ ᱵᱟᱵᱟ, ᱞᱟᱹᱭ ᱵᱤᱱ᱾ ᱦᱚᱞᱟ ᱢᱮᱫᱤᱱᱤᱯᱩᱨ ᱮᱢ ᱦᱮᱡ ᱮᱱᱟ? ᱦᱳᱭ, ᱦᱚᱞᱟᱧ ᱪᱟᱞᱟᱣ ᱞᱮᱱᱟ᱾ ᱪᱮᱫ ᱯᱮ ᱨᱚᱯᱚᱲ ᱮᱱᱟ? ᱨᱚᱯᱚᱲ ᱵᱚᱞᱛᱮ ᱳᱭ ᱱᱚᱣᱟ ᱜᱷᱮᱨᱟᱣ ᱡᱟᱦᱟᱸ ᱜᱷᱳᱥᱚᱱᱟ ᱦᱩᱭ ᱞᱮᱱ ᱛᱟᱦᱮᱸ ᱫᱚ, ᱜᱷᱮᱨᱟᱣ ᱫᱚ ᱵᱟᱝ ᱦᱩᱭᱩᱜ ᱠᱟᱱᱟ, ᱡᱮᱦᱮᱛᱩ ᱟᱵᱚᱨᱮᱱ ᱦᱚᱲ ᱠᱚ ᱢᱤᱫᱴᱟᱝ ᱠᱚ ᱮᱨᱮᱥᱴ ᱟᱠᱟᱫᱮᱭᱟ ᱛᱚ᱾ ᱟᱫᱚ ᱢᱤᱫᱴᱟᱝ ᱢᱟᱱᱮ ᱥᱴᱨᱤᱴ ᱠᱚᱨᱱᱟᱨ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱟᱪᱪᱷᱟ᱾ ᱟᱫᱚ ᱳᱥᱤ ᱥᱟᱶ ᱤᱧ ᱨᱚᱯᱚᱲ ᱞᱮᱱᱟ, ᱵᱮᱞᱫᱟ ᱨᱮ ᱡᱮᱦᱮᱛᱩ ᱯᱚᱭᱮᱱᱴ ᱞᱮᱱᱟ, ᱯᱷᱳᱱ ᱟᱹᱫᱤᱧ ᱛᱟᱦᱮᱸᱱ᱾ ᱟᱫᱚᱧ ᱢᱮᱛᱟᱭ ᱠᱟᱱᱟ, ᱜᱷᱮᱨᱟᱣ ᱴᱮᱨᱟᱣ ᱫᱚ ᱠᱳᱱᱳ ᱥᱮᱨᱚᱠᱚᱢ ᱵᱟᱝᱟ, ᱡᱮᱦᱮᱛᱩ ᱞᱮ ᱩᱪᱷᱟᱹᱱ ᱞᱮᱫ ᱛᱟᱦᱮᱱᱟ, ᱟᱨ ᱜᱩᱜᱩᱞ ᱢᱤᱴ ᱛᱟᱞᱟᱛᱮ ᱥᱤᱫᱽᱫᱷᱟᱱᱛᱚ ᱡᱮᱞᱮ ᱦᱟᱛᱟᱣ ᱞᱮᱫ ᱛᱟᱦᱮᱱᱟ, ᱟᱨ ᱛᱟᱦᱚᱞᱮ ᱠᱷᱟᱱ ᱫᱚ ᱱᱚᱣᱟ ᱢᱤᱫ ᱡᱟᱭᱜᱟ ᱨᱮᱜᱮ ᱡᱚᱢᱟᱭᱮᱛ ᱠᱟᱛᱮ ᱢᱤᱫᱴᱟᱝ ᱥᱴᱨᱤᱴ ᱠᱚᱨᱱᱟᱨ ᱠᱟᱛᱮ 1 ᱜᱷᱚᱱᱴᱟ ᱞᱮ ᱠᱚᱨᱟᱣ ᱛᱮᱞᱮ ᱵᱚᱱᱫᱚᱭᱟ᱾ ᱱᱮᱜᱼᱮ ᱱᱤᱭᱟᱹ ᱠᱟᱛᱷᱟ ᱨᱚᱯᱚᱲ ᱦᱩᱭ ᱠᱟᱱᱟ᱾ ᱟᱪᱪᱷᱟ, ᱦᱚᱞᱟ ᱚᱠᱚᱭ ᱚᱠᱚᱭ ᱦᱚᱲ ᱰᱟᱠ ᱠᱚ ᱧᱟᱢ ᱞᱮᱫᱼᱟ? ᱦᱮᱸ? ᱦᱚᱞᱟ ᱚᱠᱚᱭ ᱚᱠᱚᱭ ᱰᱟᱠ ᱠᱚ ᱧᱟᱢ ᱞᱮᱫᱼᱟ ᱡᱮᱞᱟ ᱨᱮ? ᱡᱮᱞᱟ ᱨᱮ ᱰᱟᱠ ᱵᱚᱞᱛᱮ ᱟᱫᱚ ᱡᱮᱦᱮᱛᱩ ᱱᱚᱜᱼᱚ ᱱᱚᱝᱠᱟ ᱩᱱᱤ ᱠᱚ ᱥᱟᱵ ᱟᱠᱟᱫᱮᱭᱟ, ᱟᱫᱚ ᱛᱚᱠᱷᱚᱱ ᱜᱚᱴᱟ ᱛᱚ ᱦᱩᱞᱩᱥ ᱛᱩᱞᱩᱥ ᱟᱠᱟᱱᱟ, ᱡᱷᱚᱛᱚ ᱠᱚ ᱯᱷᱳᱱ ᱮᱫᱟ᱾ ᱟᱫᱚ ᱪᱮᱫ ᱪᱤᱠᱟᱹ ᱦᱩᱭᱩᱜᱼᱟ, ᱪᱮᱫ ᱪᱤᱠᱟᱹ ᱦᱩᱭᱩᱜᱼᱟ, ᱟᱫᱚ ᱩᱱᱠᱤᱱ ᱞᱟᱹᱭ ᱫᱟᱠᱤᱱ ᱛᱷᱟᱱᱟ ᱫᱮᱞᱟ ᱦᱤᱡᱩᱜ ᱯᱮ, ᱡᱷᱚᱛᱚ ᱜᱮ ᱫᱩᱲᱩᱵ ᱠᱟᱛᱮ ᱵᱚᱱ ᱨᱚᱯᱚᱲᱟ᱾ ᱟᱫᱚ ᱡᱚᱠᱷᱚᱱ ᱪᱟᱞᱟᱣ ᱦᱩᱭᱱᱟ, ᱤᱧ ᱦᱚᱸ ᱦᱚᱞᱟ ᱰᱮᱯᱩᱴᱮᱥᱚᱱ ᱨᱤᱧ ᱛᱟᱦᱮᱸ ᱠᱟᱱᱟ, ᱥᱠᱩᱞ ᱨᱮ ᱚᱱᱩᱥᱴᱷᱟᱱ, ᱚᱸᱰᱮ ᱠᱷᱚᱱᱟᱜ ᱮᱜᱽᱨᱟ ᱵᱤᱰᱤᱳ ᱴᱷᱮᱱ ᱰᱮᱯᱩᱴᱮᱥᱚᱱ, ᱚᱸᱰᱮ ᱠᱷᱚᱱᱟᱜ ᱮᱜᱽᱨᱟ ᱵᱤᱮᱞᱟᱨ ᱴᱷᱮᱱ ᱰᱮᱯᱩᱴᱮᱥᱚᱱ ᱠᱟᱛᱮ ᱤᱧ ᱳᱭ 4:30, 5ᱴᱟ ᱫᱤᱠᱮ ᱚᱸᱰᱮ ᱠᱷᱚᱱ ᱤᱧ ᱚᱰᱚᱠ ᱠᱟᱱᱟ᱾ ᱟᱪᱪᱷᱟ, ᱚᱠᱚᱭ ᱚᱠᱚᱭ ᱯᱮ ᱛᱟᱦᱮᱸ ᱠᱟᱱᱟ? ᱛᱟᱦᱮᱸ ᱵᱚᱞᱛᱮ ᱯᱚᱱᱚᱛ ᱯᱟᱨᱟᱱᱤᱠ ᱛᱟᱦᱮᱸ ᱠᱟᱱᱟᱭ, ᱡᱮᱞᱟ ᱛᱟᱦᱮᱸ ᱠᱟᱱᱟᱭ, ᱢᱚᱱᱳᱨᱚᱧᱡᱚᱱ ᱛᱟᱦᱮᱸ ᱠᱟᱱᱟᱭ, ᱟᱢᱯᱩ ᱵᱟᱹᱵᱩ ᱛᱟᱦᱮᱸ ᱠᱟᱱᱟᱭ, ᱢᱮᱫᱽᱱᱤᱯᱩᱨ ᱱᱟᱜᱟᱨ ᱛᱟᱦᱮᱸ ᱠᱟᱱᱟᱭ, ᱟᱨ ᱥᱤᱵᱩ, ᱯᱨᱚᱫᱤᱯ, ᱟᱨ ᱱᱚᱛᱮ ᱠᱷᱚᱱᱟᱜ ᱤᱧᱤᱧ ᱪᱟᱞᱟᱣ ᱞᱮᱱᱟ, ᱟᱨ ᱚᱸᱰᱮ ᱨᱮᱱ ᱯᱟᱨᱜᱟᱱᱟ ᱵᱟᱵᱟ ᱠᱚᱠᱚ ᱛᱟᱦᱮᱸ ᱠᱟᱱᱟ᱾ ᱚᱸᱰᱮ ᱨᱮᱱ ᱵᱚᱞᱛᱮ ᱚᱠᱟ ᱨᱮᱱ? ᱢᱮᱫᱽᱱᱤᱯᱩᱨ ᱨᱮᱱ᱾ ᱱᱩᱠᱩ ᱱᱟᱜᱟᱨ ᱪᱮᱛᱟᱱ᱾ ᱢᱮᱫᱽᱱᱤᱯᱩᱨ ᱨᱮᱱ ᱯᱟᱨᱜᱟᱱᱟ ᱫᱚ ᱟᱨ ᱚᱠᱚᱭ? ᱱᱟᱜᱟᱨ ᱪᱮᱛᱟᱱ ᱨᱮᱱ, ᱱᱟᱜᱟᱨ ᱨᱮᱱ᱾ ᱱᱟᱜᱟᱨ ᱠᱚᱢᱤᱴᱤ᱾ ᱟᱨ ᱚᱠᱚᱭ ᱢᱮᱱᱟᱜ ᱠᱚᱣᱟ? ᱱᱩᱠᱩ ᱤᱭᱟᱹ ᱛᱟᱠᱚ, ᱨᱟᱡᱩ ᱛᱟᱠᱚ ᱨᱮᱱ ᱠᱚᱢᱤᱴᱤ, ᱨᱟᱡᱩ ᱛᱟᱠᱚ᱾ ᱟᱪᱪᱷᱟ, ᱟᱪᱪᱷᱟ᱾ ᱱᱩᱠᱩ ᱠᱚ ᱛᱟᱦᱮᱸ ᱠᱟᱱᱟ᱾ ᱮᱭ ᱟᱨ᱾ ᱟᱢ ᱰᱟᱠᱮᱢ ᱧᱟᱢ ᱠᱮᱜᱼᱟ, ᱟᱵᱚ ᱛᱟᱦᱚᱞᱮ ᱨᱟᱢ ᱰᱟᱠᱮ ᱧᱟᱢ ᱟᱠᱟᱫᱼᱟ? ᱦᱮᱸ, ᱨᱟᱢ ᱫᱟ ᱦᱚᱸᱠᱚ ᱢᱮᱛᱟᱫᱮ ᱛᱟᱦᱮᱱᱟ ᱡᱮ ᱨᱚᱯᱚᱲᱟᱵᱚᱱ, ᱦᱤᱡᱩᱜ ᱢᱮ᱾ ᱟᱫᱚ ᱨᱟᱢ ᱫᱟ ᱞᱟᱹᱭ ᱫᱟᱭ, "ᱤᱧ ᱢᱟ ᱵᱟᱹᱧ ᱪᱟᱞᱟᱣ ᱫᱟᱲᱮᱭᱟᱜ ᱠᱟᱱᱟ, ᱛᱟᱦᱚᱞᱮ ᱪᱮᱫ ᱠᱚ ᱞᱟᱹᱭ ᱫᱟ ᱟᱢᱜᱮ ᱟᱸᱡᱚᱢ ᱟᱹᱜᱩᱭ ᱢᱮ᱾" ᱡᱚᱛᱤᱱ ᱫᱟ ᱰᱟᱠᱮ ᱧᱟᱢ ᱞᱮᱜᱼᱟ? ᱦᱮᱸ, ᱱᱚᱜᱼᱚ ᱱᱟ ᱠᱟᱛᱷᱟ ᱜᱮᱠᱚ ᱞᱟᱹᱭ ᱠᱮᱜᱼᱟ᱾ ᱦᱳᱭ ᱛᱚ, ᱞᱟᱹᱭᱫᱟᱹᱧ ᱡᱚᱛᱤᱱ ᱫᱟ ᱰᱟᱠᱮ ᱧᱟᱢ ᱞᱮᱜᱼᱟ? ᱛᱚ ᱰᱟᱠᱮ ᱧᱟᱢ ᱟᱠᱟᱫᱟ ᱥᱮ ᱵᱟᱝ ᱦᱟᱸᱜ, ᱱᱚᱜᱼᱚ ᱱᱚᱝᱠᱟ ᱢᱤᱫᱴᱟᱝ ᱯᱟᱨᱜᱟᱱᱟ ᱠᱚ ᱤᱭᱟᱹ ᱟᱠᱟᱫ, ᱡᱷᱚᱛᱚ ᱜᱮ ᱢᱤᱫᱴᱟᱝ ᱦᱩᱞᱩᱥ ᱛᱩᱞᱩᱥ ᱚᱵᱚᱥᱛᱷᱟ ᱨᱮ᱾ ᱦᱮᱸ᱾ ᱡᱟᱭᱦᱳᱠ, ᱚᱞᱚᱠ, ᱢᱤᱫᱴᱟᱝ ᱯᱷᱟᱨᱪᱟ ᱯᱷᱟᱨᱪᱤ ᱠᱟᱛᱷᱟᱧ ᱞᱟᱹᱭᱟᱢ ᱜᱮ, ᱴᱷᱤᱠ ᱜᱮᱭᱟ? ᱦᱮᱸ᱾ ᱠᱩᱥᱤᱜ ᱟᱨ ᱵᱟᱢ ᱠᱩᱥᱤᱜ, ᱤᱧ ᱫᱚ ᱥᱚᱡᱷᱮ ᱥᱟᱯᱴᱟ ᱵᱮᱴᱤᱝ ᱟᱹᱧ ᱟᱨ ᱥᱚᱡᱷᱮ ᱥᱟᱯᱴᱟ ᱜᱮ ᱞᱟᱹᱞᱟᱹᱭᱤᱧ ᱵᱟᱲᱟᱭᱟ, ᱴᱷᱤᱠ? ᱴᱷᱤᱠ ᱜᱮᱭᱟ? ᱡᱮᱵᱷᱟᱵᱮ ᱢᱚᱱᱳᱨᱚᱧᱡᱚᱱ ᱠᱮᱱᱫᱨᱤᱠ ᱢᱤᱫᱴᱟᱝ ᱴᱤᱢ ᱯᱮ ᱵᱮᱨᱮᱫ ᱟᱠᱟᱫᱟ ᱥᱮ, ᱡᱮᱵᱷᱟᱵᱮ ᱯᱨᱚᱪᱟᱨ ᱟᱞᱚ ᱯᱮ ᱠᱚᱨᱟᱣᱮᱫᱼᱟ, ᱡᱮᱵᱷᱟᱵᱮ ᱢᱤᱫᱴᱟᱝ ᱱᱮᱜᱮᱴᱤᱵᱷᱤᱴᱤ ᱢᱟᱹᱱᱢᱤ ᱢᱚᱫᱽᱫᱷᱮ ᱨᱮᱯᱮ ᱪᱷᱚᱲᱟᱣ ᱨᱮᱱᱟᱜ ᱯᱮ ᱨᱤᱠᱟᱹᱭᱮᱫᱼᱟ, ᱟᱯᱮ ᱫᱷᱚᱱᱭᱚᱵᱟᱫ᱾ ᱢᱟᱱᱮ ᱤᱧ ᱟᱯᱮ ᱱᱚᱝᱠᱟ ᱠᱮᱴᱮᱡ ᱠᱷᱚᱱ ᱠᱮᱴᱮᱡ ᱥᱮᱫ ᱯᱮ ᱤᱫᱤᱧ ᱠᱟᱱᱟ ᱱᱚᱣᱟ ᱫᱟᱨᱟᱭ ᱛᱮᱜᱮ᱾ ᱟᱨ ᱟᱯᱮ ᱡᱟᱦᱟᱸ ᱡᱟᱦᱟᱸ ᱠᱚᱯᱮ ᱰᱤᱥᱤᱥᱚᱱ ᱮᱫᱼᱟ, ᱡᱟᱦᱟᱸ ᱡᱟᱦᱟᱸ, ᱤᱧ ᱮᱠᱵᱟᱨᱮ ᱥᱟᱹᱫᱷᱩᱵᱟᱫ ᱤᱧ ᱮᱢᱟ ᱯᱮ ᱠᱟᱱᱟ᱾ ᱟᱯᱮ ᱫᱚᱢᱮ ᱪᱷᱩᱲᱭᱟᱹᱣ ᱯᱮ ᱤᱧᱟᱹᱜ ᱧᱩᱛᱩᱢ ᱨᱮ᱾ ᱵᱟᱝ, ᱫᱚᱢᱮ ᱞᱟᱹᱭ ᱟᱫᱚ ᱟᱠᱚ ᱯᱮ, ᱢᱤᱫᱴᱟᱝ ᱯᱟᱨᱜᱟᱱᱟ ᱮᱨᱮᱥᱴ ᱦᱩᱭᱱᱟ, ᱛᱟᱦᱞᱮ ᱚᱱᱟ ᱤᱫᱤ ᱠᱟᱛᱮ ᱠᱤ ᱠᱳᱱᱳ, ᱢᱟᱱᱮ, ᱯᱨᱚᱛᱤᱠᱤ ᱠᱳᱱᱳ ᱠᱤᱪᱷᱩ ᱠᱟᱹᱢᱤ ᱵᱟᱝ ᱥᱟᱵ ᱜᱟᱱᱚᱜᱼᱟ? ᱵᱟᱝᱟ, ᱚᱱᱟ ᱥᱟᱵ ᱯᱮ ᱥᱮ ᱨᱮ ᱵᱟᱵᱟ, ᱤᱧ ᱫᱚ ᱚᱱᱟ ᱥᱟᱵ ᱨᱮᱱᱟᱜ ᱫᱚ ᱵᱟᱹᱧ ᱞᱟᱹᱞᱟᱹᱭ ᱠᱟᱱᱟ᱾ ᱤᱧ ᱪᱮᱫ ᱤᱧ ᱞᱟᱹᱞᱟᱹᱭ ᱠᱟᱱᱟ ᱟᱢ ᱱᱤᱥᱪᱚᱭᱮᱢ ᱵᱟᱲᱟᱭᱟ᱾ ᱴᱷᱤᱠ ᱜᱮᱭᱟ, ᱠᱚᱨᱟᱣ ᱯᱮ, ᱤᱧ ᱱᱳ ᱯᱨᱚᱵᱞᱮᱢ, ᱡᱚᱛᱚ ᱯᱮ ᱠᱚᱨᱟᱣ ᱫᱟᱲᱮᱭᱟᱜᱼᱟ ᱛᱚᱛᱚ ᱜᱮ ᱱᱟᱯᱟᱭᱟ᱾ ᱦᱮᱸ? ᱟᱫᱚ ᱱᱚᱣᱟ ᱠᱚᱫᱚ ᱦᱩᱭᱩᱜ ᱠᱟᱱᱟ ᱡᱮ ᱠᱳᱱᱳ ᱡᱤᱱᱤᱥ ᱜᱮ ᱢᱤᱫᱴᱟᱝ ᱫᱩᱲᱩᱵ ᱠᱟᱛᱮ ᱛᱚ ᱜᱟᱞᱢᱟᱨᱟᱣ ᱜᱚᱴᱟ ᱠᱟᱛᱮ ᱛᱚ ᱢᱤᱫᱴᱟᱝ ᱥᱤᱫᱽᱫᱷᱟᱱᱛᱚ, ᱢᱟᱱᱮ ᱡᱟ ᱠᱤᱪᱷᱩ ᱠᱟᱹᱢᱤ ᱦᱩᱭᱩᱜ ᱠᱟᱱᱟ ᱠᱳᱱᱳ ᱡᱟᱦᱟᱸᱭ ᱠᱳᱱᱳ ᱦᱚᱸ ᱵᱟᱠᱚ ᱵᱟᱲᱟᱭ ᱧᱟᱢ ᱮᱫᱟ᱾ ᱚᱱᱟ ᱜᱮᱛᱚᱧ ᱞᱟᱹᱭᱟᱢ ᱠᱟᱱᱟ, ᱡᱟᱦᱟᱸᱭ ᱵᱟᱠᱚ ᱵᱟᱲᱟᱭ ᱧᱟᱢᱮᱜᱼᱟ ᱚᱛᱷᱚᱪᱚ ᱚᱞᱚᱠᱮ ᱵᱟᱲᱟᱭ ᱧᱟᱢᱮᱜᱼᱟᱭ, ᱦᱮᱸ, ᱟᱨ ᱵᱟᱹᱠᱤ ᱠᱚᱠᱚ ᱵᱟᱲᱟᱭ ᱧᱟᱢᱮᱜᱼᱟ, ᱟᱨ ᱵᱟᱹᱠᱤ ᱱᱚᱣᱟ ᱴᱚᱞᱟ ᱨᱮᱱ ᱫᱚ ᱚᱠᱚᱭ ᱦᱚᱸ ᱵᱟᱠᱚ ᱵᱟᱲᱟᱭ ᱧᱟᱢᱮᱜᱼᱟ, ᱦᱮᱸ ᱥᱮ? ᱡᱟᱦᱟᱸ ᱜᱮ ᱦᱩᱭᱩᱜ ᱠᱟᱱᱟ, ᱚᱞᱚᱠ ᱫᱚ ᱦᱟᱸᱰᱮ ᱤᱱ ᱥᱟᱺᱜᱤᱧ ᱠᱷᱚᱱ ᱵᱟᱭᱤᱠ ᱛᱮ ᱫᱟᱹᱲ ᱠᱟᱛᱮ ᱫᱚ ᱪᱟᱞᱟᱣ ᱫᱟᱲᱮᱭᱟᱜ ᱠᱟᱱᱟᱭ, ᱚᱛᱷᱚᱪᱚ ᱥᱩᱨ ᱨᱮᱱ ᱡᱟᱦᱟᱸᱭ ᱢᱮᱱᱟᱜ ᱠᱚᱣᱟ ᱩᱱᱠᱩ ᱫᱚ ᱠᱷᱚᱵᱚᱨ ᱜᱮ ᱵᱟᱠᱚ ᱧᱟᱢᱮᱜᱼᱟ᱾ ᱮᱭᱟ, ᱟᱸᱡᱚᱢ ᱯᱮ, ᱤᱧ ᱫᱤᱱᱤᱧ ᱯᱟᱨᱜᱟᱱᱟᱜ ᱠᱟᱱᱟ, ᱤᱧ ᱪᱚᱠᱨᱟᱱᱛᱚ ᱠᱚ ᱵᱟᱹᱧ ᱵᱟᱲᱟᱭᱟ᱾ ᱢᱚᱱᱳᱨᱚᱧᱡᱚᱱ ᱡᱟᱦᱟᱸ ᱪᱚᱠᱨᱟᱱᱛᱚᱭ ᱪᱟᱹᱞᱩᱭᱮᱫᱼᱟᱭ ᱥᱮ, ᱛᱟᱭᱱᱚᱢ ᱠᱷᱚᱱᱟᱜ ᱴᱟᱠᱟ ᱤᱭᱟᱹ ᱵᱚᱱᱫᱚ ᱟᱠᱟᱱᱟ, ᱦᱟᱹᱥᱩ ᱢᱟ ᱦᱩᱭᱩᱜ ᱜᱮᱭᱟ ᱛᱚ, ᱥᱟᱵᱷᱟᱵᱤᱠ ᱵᱷᱟᱵᱮ᱾ ᱮᱭᱵᱟᱨᱮ ᱤᱧ ᱱᱚᱠ ᱟᱣᱩᱴ ᱤᱧ ᱠᱷᱮᱞ ᱠᱟᱱᱟ, ᱡᱩᱫᱤ ᱯᱮ ᱥᱟᱢᱵᱲᱟᱣ ᱫᱟᱲᱮᱭᱟᱜᱼᱟ, ᱥᱟᱢᱵᱲᱟᱣ ᱯᱮ, ᱴᱷᱤᱠ ᱜᱮᱭᱟ? ᱱᱚᱝᱠᱟ ᱞᱮᱠᱷᱟᱱ ᱫᱚ, ᱟᱸᱡᱚᱢ ᱢᱮ, ᱟᱢ ᱪᱮᱫ ᱪᱮᱫ ᱮᱢ ᱪᱤᱠᱟᱹᱭᱮᱫᱼᱟ, ᱟᱢ ᱪᱮᱫ ᱪᱮᱫ ᱮᱢ ᱪᱤᱠᱟᱹᱭᱮᱫᱼᱟ, ᱚᱠᱟ ᱠᱚᱨᱮ ᱪᱮᱫ ᱠᱚᱢ ᱞᱟᱹᱭ ᱟᱠᱟᱫ ᱠᱚᱣᱟ, ᱡᱷᱚᱛᱚ ᱤᱧ ᱴᱷᱮᱱ ᱨᱤᱯᱳᱨᱴ ᱢᱮᱱᱟᱜᱼᱟ᱾ ᱟᱪᱪᱷᱟ, ᱟᱪᱪᱷᱟ᱾ ᱡᱚᱠᱷᱚᱱ ᱱᱚᱠ ᱟᱣᱩᱴ ᱠᱷᱮᱞ ᱯᱮ ᱮᱦᱚᱵ ᱟᱠᱟᱫᱼᱟ, ᱱᱚᱠ ᱟᱣᱩᱴ ᱵᱚᱱ ᱠᱷᱮᱞᱟ, ᱫᱤᱥᱚᱢ ᱦᱚᱲ ᱚᱠᱚᱭ ᱠᱚ ᱠᱩᱥᱤᱭᱟᱵᱚᱱᱟ ᱩᱱᱠᱩ ᱜᱮᱵᱚᱱ ᱛᱟᱦᱮᱱᱟ, ᱴᱷᱤᱠ ᱜᱮᱭᱟ? ᱡᱩᱫᱤ ᱥᱚᱱᱟᱛᱚᱱ ᱵᱟᱠᱚ ᱠᱩᱥᱤᱭᱟᱭᱟ, ᱥᱚᱱᱟᱛᱚᱱ ᱠᱚ ᱞᱟᱜᱟᱭᱮᱭᱟ᱾ ᱦᱮᱸ? ᱟᱪᱪᱷᱟ, ᱟᱪᱪᱷᱟ᱾ ᱮᱵᱟᱨᱮ ᱡᱚᱠᱷᱚᱱ ᱱᱚᱠ ᱟᱣᱩᱴ ᱢᱟᱱᱮ ᱵᱟᱹᱲᱤᱡ ᱛᱮ 16 ᱞᱟᱠᱷ ᱴᱟᱠᱟ ᱥᱮᱝᱥᱮᱱ ᱟᱠᱟᱱᱟ, ᱯᱨᱚᱪᱟᱨᱚᱜ ᱠᱟᱱᱟ, ᱚᱛᱷᱚᱪᱚ ᱡᱟᱦᱟᱸᱭ ᱠᱚ ᱯᱨᱚᱯᱳᱡᱟᱞ ᱠᱚ ᱠᱳᱞ ᱟᱠᱟᱫ ᱩᱱᱠᱩ ᱫᱚ ᱵᱟᱠᱚ ᱵᱟᱲᱟᱭᱟ᱾ ᱦᱮᱸ ᱥᱮ? ᱴᱷᱤᱠ ᱜᱮᱭᱟ, ᱠᱚᱨᱟᱣ ᱯᱮ, ᱥᱟᱹᱫᱷᱩᱵᱟᱫ ᱤᱧ ᱡᱟᱱᱟᱣ ᱟᱯᱮ ᱠᱟᱱᱟ᱾ ᱛᱚᱞᱟᱴ ᱢᱤᱫᱩᱱ ᱨᱮ ᱵᱟᱯᱮ ᱦᱚᱲ ᱦᱚᱪᱚ ᱟᱠᱚᱣᱟ, ᱚᱱᱟ ᱦᱚᱸ ᱴᱷᱤᱠ ᱜᱮᱭᱟ᱾ ᱡᱩᱫᱤ 2 ᱜᱟᱱᱰᱟ ᱠᱚ ᱦᱚᱲᱚᱜᱼᱟ, ᱚᱱᱟ ᱠᱷᱟᱱ ᱜᱮ ᱪᱟᱹᱞᱩᱜᱼᱟ᱾ ᱪᱟᱹᱞᱩᱭ ᱯᱮ, ᱟᱯᱮ ᱡᱮ ᱜᱨᱩᱯᱴᱟ ᱥᱟᱫᱷᱩᱵᱟᱫᱤᱧ ᱡᱟᱱᱟᱣ ᱟᱯᱮ ᱠᱟᱱᱟ, ᱪᱟᱹᱞᱩᱭ ᱯᱮ, ᱥᱚᱱᱟᱛᱚᱱ ᱵᱤᱨᱩᱫᱽ ᱨᱮ ᱞᱟᱹᱲᱦᱟᱹᱭ ᱯᱮ᱾ ᱥᱚᱱᱟᱛᱚᱱ ᱵᱤᱨᱩᱫᱽ ᱨᱮᱫᱚ ᱵᱟᱝᱟ, ᱡᱟᱦᱟᱱᱟᱜ ᱜᱮ ᱢᱤᱫᱴᱟᱝ ᱥᱤᱫᱽᱫᱷᱟᱱᱛᱚ ᱦᱟᱛᱟᱣ ᱵᱟᱝᱟ ᱵᱚᱭᱦᱟ, ᱢᱟᱱᱮ ᱱᱚᱝᱠᱟ ᱠᱟᱛᱮ ᱫᱚ ᱢᱚᱦᱚᱞ ᱨᱮᱫᱚ ᱱᱚᱝᱠᱟ ᱠᱟᱛᱮ ᱵᱟᱝ ᱜᱟᱱᱚᱜᱼᱟ᱾ ᱤᱧ ᱫᱚ ᱵᱟᱝ ᱜᱟᱱᱚᱜᱼᱟ᱾ ᱤᱧ ᱢᱮᱛᱟ ᱯᱮ ᱠᱟᱹᱱᱟᱹᱧ, ᱠᱚᱨᱟᱯᱴᱮᱰ ᱦᱚᱲ ᱯᱟᱨᱜᱟᱱᱟ ᱢᱚᱦᱚᱞ ᱨᱮ ᱵᱟᱹᱧ ᱫᱚᱦᱚ ᱠᱚᱣᱟ, ᱵᱟᱹᱧ ᱫᱚᱦᱚ ᱠᱚᱣᱟ᱾ ᱮᱛᱮ ᱯᱟᱨᱜᱟᱱᱟ ᱢᱚᱦᱚᱞ ᱛᱟᱦᱮᱱᱟ ᱥᱮ ᱤᱧᱤᱧ ᱛᱟᱦᱮᱱᱟ ᱥᱮ ᱤᱧ ᱵᱟᱹᱧ ᱛᱟᱦᱮᱱᱟ, ᱚᱱᱟ ᱫᱚ ᱫᱤᱥᱚᱢ ᱦᱚᱲ ᱠᱚ ᱴᱷᱤᱠᱟ᱾ ᱟᱵᱚ ᱛᱚ ᱴᱷᱤᱠ ᱨᱮᱱ ᱦᱚᱲ ᱵᱟᱝ ᱠᱟᱱᱟ ᱵᱚᱱ᱾ ᱤᱧ ᱥᱩᱫᱷᱩ ᱞᱟᱡ ᱨᱤᱧ ᱫᱚᱦᱚ ᱟᱠᱟᱫᱼᱟ, ᱯᱟᱨᱜᱟᱱᱟ ᱠᱚᱣᱟᱜ ᱠᱩᱠᱤᱨᱛᱤ ᱵᱟᱹᱧ ᱯᱨᱚᱠᱟᱥ ᱟᱠᱟᱫᱼᱟ᱾ ᱮᱵᱟᱨᱮ ᱫᱚ ᱯᱨᱚᱛᱛᱮᱠᱴᱟ ᱡᱟᱭᱜᱟ ᱨᱮ ᱱᱚᱣᱟ ᱫᱚᱧ ᱞᱟᱹᱭᱮᱜᱼᱟ, ᱚᱱ ᱨᱮᱠᱚᱨᱰ ᱤᱧ ᱞᱟᱹᱭ ᱟᱯᱮ ᱠᱟᱱᱟ᱾ ᱮᱨᱯᱚᱨᱮ ᱯᱮ ᱥᱟᱢᱵᱲᱟᱣᱟ᱾ ᱡᱚᱠᱷᱚᱱ ᱮᱱᱮᱡ ᱯᱮ ᱮᱦᱚᱵ ᱟᱠᱟᱫᱼᱟ, ᱛᱟᱦᱞᱮ ᱮᱱᱮᱡ ᱮᱦᱚᱵ ᱦᱩᱭᱩᱜᱼᱟ᱾ ᱢᱟᱱᱮ ᱪᱮᱫ ᱞᱮᱠᱟ ᱪᱚᱠᱨᱟᱱᱛᱚ ᱯᱮ ᱪᱟᱹᱞᱩᱭᱮᱫᱼᱟ, ᱤᱧ ᱴᱷᱮᱱ ᱡᱷᱚᱛᱚ ᱨᱤᱯᱳᱨᱴ ᱢᱮᱱᱟᱜᱼᱟ᱾ ᱮᱡ ᱮ ᱛᱚᱞᱟᱴ ᱯᱟᱨᱜᱟᱱᱟ ᱠᱟᱹᱱᱟᱹᱧ᱾ ᱡᱩᱫᱤ ᱟᱯᱮ ᱯᱮ ᱢᱚᱱᱮᱭᱟ ᱡᱷᱚᱛᱚ ᱜᱮ ᱟᱯᱮ ᱨᱮᱱ ᱦᱚᱲ ᱠᱟᱱᱟ ᱯᱮ, ᱵᱷᱩᱞ ᱯᱮ ᱠᱚᱨᱟᱣᱮᱫᱼᱟ᱾ ᱨᱟᱡᱽᱜᱟᱲ ᱨᱮᱱ ᱦᱚᱲ ᱱᱮᱜᱮᱴᱤᱵᱷᱤᱴᱤ ᱠᱟᱛᱮ ᱩᱱᱠᱩ ᱚᱸᱰᱮ ᱥᱟᱸᱜᱷᱟᱨ ᱠᱟᱹᱢᱤ ᱦᱚᱨᱟ ᱦᱩᱭᱩᱜᱼᱟ ᱢᱮᱱᱛᱮ ᱯᱮ ᱵᱚᱱᱫᱚ ᱠᱮᱜᱼᱟ᱾ ᱵᱚᱱᱫᱚᱭ ᱯᱮ, 3 ᱫᱤᱱ ᱯᱮ ᱵᱚᱱᱫᱚ ᱛᱤᱱᱟᱹᱜ ᱫᱷᱟᱨᱟ ᱫᱩᱲᱩᱵ ᱠᱟᱛᱮ ᱢᱤᱫᱴᱟᱝ ᱨᱚᱯᱚᱲ ᱞᱟᱹᱠᱛᱤ ᱠᱟᱱᱟ᱾ ᱠᱳᱱᱳ ᱨᱚᱯᱚᱲ ᱵᱟᱹᱧ ᱨᱚᱯᱚᱲᱟ ᱟᱫᱚ᱾ ᱟᱯᱮ ᱟᱯᱮ ᱞᱮᱠᱟ ᱯᱨᱚᱪᱟᱨ ᱯᱮ᱾ ᱯᱨᱚᱪᱟᱨ ᱟᱞᱚ ᱡᱚᱠᱷᱚᱱ ᱯᱮ ᱠᱚᱨᱟᱣᱮᱜᱼᱟ, ᱯᱨᱚᱛᱛᱮᱠᱴᱟ ᱢᱤᱴᱤᱝ ᱨᱮ ᱢᱚᱱᱳᱨᱚᱧᱡᱚᱱ ᱜᱨᱩᱯ ᱠᱚ ᱛᱟᱦᱮᱱ ᱠᱟᱱᱟ, ᱵᱟᱹᱠᱤ ᱦᱚᱲ ᱵᱟᱠᱚ ᱛᱟᱦᱮᱱ ᱠᱟᱱᱟ᱾ ᱪᱮᱫᱟᱜ ᱵᱟᱠᱚ ᱛᱟᱦᱮᱱ ᱠᱟᱱᱟ? ᱛᱮᱦᱮᱧ ᱤᱧ ᱫᱚᱯᱮ ᱢᱤᱛᱟᱹᱧ ᱠᱟᱱᱟ ᱡᱮ ᱛᱚᱞᱟᱴ ᱨᱮ ᱱᱚᱝᱠᱟᱜ ᱠᱟᱱᱟ, ᱱᱚᱣᱟ ᱰᱟᱠ ᱵᱟᱞᱮ ᱧᱟᱢ ᱞᱮᱜᱼᱟ, ᱦᱟᱱᱟ ᱰᱟᱠ ᱵᱟᱞᱮ ᱧᱟᱢ ᱞᱮᱜᱼᱟ᱾ ᱛᱟᱦᱞᱮ ᱟᱯᱮ ᱦᱚᱸᱜᱼᱚᱭ ᱡᱮ ᱵᱷᱤᱛᱤᱨ ᱵᱷᱤᱛᱤᱨ ᱛᱮᱯᱮ ᱢᱤᱴᱤᱝ ᱮᱜᱼᱟ, ᱱᱚᱣᱟ ᱠᱚᱫᱚ ᱪᱮᱫ ᱯᱮ ᱠᱟᱹᱢᱤᱭᱟ? ᱡᱟᱥᱴ ᱚᱠᱚᱭ ᱠᱚ ᱵᱟᱝ ᱢᱚᱱᱳᱨᱚᱧᱡᱚᱱ ᱥᱟᱞᱟᱜ ᱡᱟᱦᱟᱸᱭ ᱠᱚᱣᱟᱜ ᱢᱚᱛᱟᱢᱚᱛ ᱩᱱᱠᱩ ᱠᱚ᱾ ᱮᱱᱤ ᱟᱫᱟᱨ ᱡᱚᱠᱷᱚᱱ ᱡᱟᱦᱟᱸᱭ ᱠᱚ ᱵᱚᱞᱚᱱ ᱠᱟᱱᱟ, ᱩᱱᱠᱩ ᱫᱚ ᱵᱟᱯᱮ ᱞᱟᱹᱭ ᱟᱠᱚ ᱠᱟᱱᱟ᱾ ᱱᱚᱜᱼᱚᱭ ᱡᱮ ᱮᱠᱚᱠ ᱵᱷᱟᱵᱮ ᱰᱤᱥᱤᱥᱚᱱ ᱯᱮ ᱜᱚᱦᱚᱲ ᱜᱚᱫ ᱠᱮᱫᱟ ᱦᱩᱴ ᱢᱮᱱᱛᱮ᱾ ᱮᱠᱚᱠ ᱵᱷᱟᱵᱮ ᱰᱤᱥᱤᱥᱚᱱ ᱫᱚ ᱵᱟᱝᱟ, ᱜᱩᱜᱩᱞ ᱢᱤᱴ ᱦᱩᱭ ᱞᱮᱱᱟ, ᱫᱚᱥᱚᱨᱚᱛᱷᱚ ᱛᱟᱦᱮᱸ ᱠᱟᱱᱟ, ᱡᱷᱚᱛᱚ ᱜᱮᱠᱚ ᱛᱟᱦᱮᱸ ᱠᱟᱱᱟ ᱠᱚ ᱜᱩᱜᱩᱞ ᱢᱤᱴ ᱨᱮ᱾ ᱦᱮᱸ, ᱚᱠᱚᱭ ᱠᱚ ᱢᱚᱛᱟᱢᱚᱛ ᱟᱠᱟᱫ, ᱨᱮᱡᱩᱞᱩᱥᱚᱱ ᱟᱠᱟᱫ ᱯᱮ ᱛᱚ? ᱦᱚᱴᱟᱛ ᱡᱚᱠᱷᱚᱱ ᱱᱚᱝᱠᱟ ᱤᱭᱟᱹ ᱦᱩᱭᱱᱟ, ᱢᱤᱫᱴᱟᱝ ᱥᱤᱫᱽᱫᱷᱟᱱᱛᱚ ᱦᱟᱛᱟᱣ ᱠᱟᱛᱮ ᱠᱚ ᱤᱭᱟᱹ ᱞᱮᱫᱼᱟ᱾ ᱱᱚᱣᱟ ᱫᱚ ᱤᱨᱤᱡ ᱪᱤᱠᱤᱡ ᱮᱱᱮᱡ ᱢᱟ ᱵᱟᱝ ᱠᱟᱱᱟ ᱥᱮ᱾ ᱛᱮᱦᱮᱧ ᱥᱚᱵᱚᱝ ᱢᱤᱴᱷᱩᱱ ᱠᱟᱛᱷᱟ ᱵᱟᱭ ᱟᱸᱡᱚᱢ ᱞᱮᱫᱟ, ᱱᱤᱱ ᱢᱟᱨᱟᱝ ᱜᱷᱚᱴᱚᱱᱟ ᱜᱷᱚᱴᱟᱣ ᱮᱱᱟ᱾ ᱱᱤᱱ ᱢᱟᱨᱟᱝ ᱜᱷᱚᱴᱚᱱᱟᱨ ᱯᱤᱪᱷᱚᱱᱮ ᱢᱟᱱᱮ ᱥᱚᱵᱚᱝ ᱢᱩᱞᱩᱠ ᱴᱷᱤᱠ ᱜᱮᱭᱟ, ᱩᱱᱤ ᱤᱭᱟᱹ ᱠᱟᱱᱟᱭ, ᱠᱟᱛᱷᱟ ᱦᱩᱭᱩᱜ ᱠᱟᱱᱟ, ᱠᱟᱛᱷᱟ ᱵᱟᱭ ᱟᱸᱡᱚᱢ ᱠᱟᱜᱼᱟᱭ, ᱚᱱᱟᱨᱮ ᱦᱚᱲ ᱢᱮᱥᱟ ᱟᱠᱟᱱᱟ ᱠᱚ, ᱵᱚᱞᱚ ᱟᱠᱟᱱᱟ ᱠᱚ, ᱜᱷᱚᱴᱟᱣ ᱠᱟᱜᱼᱟ ᱠᱚ᱾ ᱫᱟᱭᱤᱛᱛᱚ ᱟᱢ ᱦᱟᱛᱟᱣ ᱦᱩᱭᱩᱜ ᱛᱟᱢᱟ ᱵᱟᱹᱵᱩ, ᱞᱤᱰᱟᱨ ᱠᱟᱱᱟᱢ ᱥᱮ᱾ ᱛᱮᱦᱮᱧ ᱱᱚᱜᱼᱚᱭ ᱡᱟᱦᱟᱸ ᱦᱩᱭᱩᱜ ᱠᱟᱱᱟ, ᱱᱚᱣᱟ ᱫᱟᱨᱟᱭ ᱛᱮ ᱨᱤᱴᱤᱱ ᱮᱢ ᱦᱩᱭᱩᱜ ᱛᱟᱵᱚᱱᱟ᱾ ᱡᱟᱦᱟᱱᱟᱜ ᱡᱟᱦᱟᱸ ᱨᱮ ᱫᱩᱨᱜᱷᱚᱴᱚᱱᱟ ᱜᱷᱚᱴᱟᱜ ᱠᱷᱟᱱ ᱫᱟᱭᱤᱛᱛᱚ ᱟᱵᱚ ᱜᱮ ᱥᱮ᱾ ᱦᱮᱸ᱾ ᱛᱟᱦᱞᱮ ᱱᱚᱜᱼᱚᱭ ᱡᱮ ᱠᱟᱹᱢᱤ ᱦᱚᱨᱟ ᱵᱚᱱ ᱥᱟᱵ ᱜᱚᱫ ᱠᱮᱫᱟ ᱦᱩᱴᱦᱟᱴ ᱠᱚᱨᱮ, ᱱᱚᱣᱟ ᱨᱮᱱᱟᱜ ᱨᱤᱭᱮᱠᱥᱚᱱ ᱮᱠᱥᱮᱱ ᱪᱮᱫ ᱦᱩᱭᱩᱜᱼᱟ ᱵᱟᱝ ᱦᱩᱭᱩᱜᱼᱟ, ᱦᱩᱴᱦᱟᱴ ᱢᱟᱱᱮ ᱡᱮᱢᱚᱱ ᱯᱟᱨᱚᱢ ᱢᱟᱱᱮ ᱤᱱᱴᱤᱢᱮᱥᱚᱱ ᱟᱹᱣᱨᱤ ᱮᱢ ᱛᱮᱜᱮ ᱜᱷᱳᱥᱚᱱᱟᱭᱮᱱᱟ, ᱯᱨᱚᱪᱟᱨ ᱮᱱᱟ᱾ ᱟᱢ ᱞᱟᱹᱭ ᱫᱟᱲᱮᱭᱟᱹᱧᱟᱢ ᱡᱮ ᱛᱤᱱᱟᱹᱜ ᱦᱚᱲ ᱥᱟᱭ ᱠᱚ ᱮᱢ ᱞᱮᱜᱼᱟ ᱱᱚᱣᱟ ᱨᱮ? ᱤᱧ ᱩᱴᱤ ᱩᱴᱤᱧ ᱞᱟᱹᱭ ᱫᱟᱲᱮᱭᱟᱢᱟ ᱚᱠᱚᱭ ᱥᱟᱭ ᱯᱮ ᱮᱢ ᱟᱠᱟᱫ, ᱚᱠᱚᱭ ᱵᱟᱯᱮ ᱮᱢ ᱟᱠᱟᱫ᱾ ᱮᱠᱴᱟ ᱴᱤᱢ ᱢᱤᱫᱴᱟᱝ ᱪᱚᱠᱨᱟᱱᱛᱚ ᱥᱚᱱᱟᱛᱚᱱ ᱮᱜᱮᱱᱥᱴ ᱪᱟᱹᱞᱩ ᱠᱟᱜ ᱯᱮ᱾ ᱴᱷᱤᱠ ᱜᱮᱭᱟ, ᱤᱧ ᱮᱠᱵᱟᱨ ᱳᱯᱮᱱ ᱪᱮᱞᱮᱧᱡᱽ ᱤᱧ ᱮᱢᱟᱫ ᱢᱮᱭᱟ᱾ ᱫᱟᱲᱮᱭᱟᱜ ᱯᱮ, ᱛᱤᱱᱟᱹᱜ ᱯᱮ ᱱᱮᱜᱮᱴᱤᱵᱷ ᱫᱟᱲᱮᱭᱟᱜᱼᱟ ᱠᱚᱨᱟᱣ ᱯᱮ, ᱫᱤᱥᱚᱢ ᱦᱚᱲ ᱜᱮᱠᱚ ᱵᱤᱪᱟᱹᱨᱟ᱾ ᱟᱫᱚ ᱤᱧ ᱠᱳᱱᱳ ᱵᱤᱪᱟᱹᱨᱮ, ᱤᱧ ᱪᱮᱫ ᱯᱮ ᱞᱟᱹᱭ ᱠᱟᱣᱫᱤᱧᱟ, ᱪᱮᱫ ᱯᱮ ᱞᱟᱹᱭᱟᱹᱧ ᱠᱟᱱᱟ, ᱡᱷᱚᱛᱚᱧ ᱵᱟᱲᱟᱭᱟ᱾ ᱚᱲᱟᱜ ᱛᱟᱭᱚᱢ ᱰᱷᱤᱝᱠᱤ ᱠᱷᱚᱱ ᱮᱦᱚᱵ ᱠᱟᱛᱮ, ᱢᱤᱨᱡᱟᱯᱷᱚᱨ ᱛᱷᱮᱠᱮ ᱮᱛᱚᱦᱚᱵ ᱠᱟᱛᱮ ᱟᱭᱢᱟ ᱞᱮᱠᱟᱱᱟᱜ ᱞᱟᱹᱭ ᱯᱮ᱾ ᱮᱵᱟᱨᱮ ᱥᱚᱱᱟᱛᱚᱱ ᱢᱚᱪᱟ ᱠᱷᱚᱱᱟᱜ ᱡᱟᱦᱟᱸ ᱚᱜᱽᱱᱤᱵᱟᱱ ᱩᱰᱩᱠᱚᱜᱼᱟ, ᱚᱱᱟ ᱥᱟᱢᱲᱟᱣ ᱞᱟᱹᱜᱤᱫ ᱨᱮᱰᱤ ᱛᱟᱦᱮᱱ ᱯᱮ᱾ ᱦᱮᱞᱳ᱾ ᱦᱮᱸ, ᱯᱟᱨᱜᱟᱱᱟ ᱵᱟᱵᱟ, ᱞᱟᱹᱭ ᱵᱤᱱ᱾ ᱞᱟᱹᱭ ᱦᱚᱞᱟ ᱢᱮᱫᱽᱱᱤᱯᱩᱨ ᱮᱢ ᱦᱮᱡ ᱮᱱᱟ? ᱦᱳᱭ, ᱦᱚᱞᱟᱧ ᱪᱟᱞᱟᱣ ᱞᱮᱱᱟ᱾ ᱪᱮᱫ ᱯᱮ ᱨᱚᱯᱚᱲ ᱮᱱᱟ? ᱨᱚᱯᱚᱲ ᱵᱚᱞᱛᱮ ᱳᱭ ᱱᱚᱣᱟ ᱜᱷᱮᱨᱟᱣ ᱡᱟᱦᱟᱸ ᱜᱷᱳᱥᱚᱱᱟ ᱦᱩᱭ ᱞᱮᱱ ᱛᱟᱦᱮᱸ ᱫᱚ, ᱜᱷᱮᱨᱟᱣ ᱫᱚ ᱵᱟᱝ ᱦᱩᱭᱩᱜ ᱠᱟᱱᱟ, ᱡᱮᱦᱮᱛᱩ ᱟᱵᱚᱨᱮᱱ ᱦᱚᱲ ᱠᱚ ᱢᱤᱫᱴᱟᱝ ᱠᱚ ᱮᱨᱮᱥᱴ ᱟᱠᱟᱫᱮᱭᱟ ᱛᱚ᱾ ᱟᱫᱚ ᱢᱤᱫᱴᱟᱝ ᱢᱟᱱᱮ ᱥᱴᱨᱤᱴ ᱠᱚᱨᱱᱟᱨ ᱨᱮᱱᱟᱜ ᱠᱟᱛᱷᱟ ᱞᱟᱹᱭ ᱦᱩᱭᱩᱜ ᱠᱟᱱ ᱛᱟᱦᱮᱸᱱᱟ᱾ ᱟᱪᱪᱷᱟ᱾ ᱟᱫᱚ ᱳᱥᱤ ᱥᱟᱶ ᱤᱧ ᱨᱚᱯᱚᱲ ᱞᱮᱱᱟ, ᱵᱮᱞᱫᱟ ᱨᱮ ᱡᱮᱦᱮᱛᱩ ᱯᱚᱭᱮᱱᱴ ᱞᱮᱱᱟ, ᱯᱷᱳᱱ ᱟᱹᱫᱤᱧ ᱛᱟᱦᱮᱸᱱ᱾ ᱟᱫᱚᱧ ᱢᱮᱛᱟᱭ ᱠᱟᱱᱟ, ᱜᱷᱮᱨᱟᱣ ᱴᱮᱨᱟᱣ ᱫᱚ ᱠᱳᱱᱳ ᱥᱮᱨᱚᱠᱚᱢ ᱵᱟᱝᱟ, ᱡᱮᱦᱮᱛᱩ ᱞᱮ ᱩᱪᱷᱟᱹᱱ ᱞᱮᱫ ᱛᱟᱦᱮᱱᱟ, ᱟᱨ ᱜᱩᱜᱩᱞ ᱢᱤᱴ ᱛᱟᱞᱟᱛᱮ ᱥᱤᱫᱽᱫᱷᱟᱱᱛᱚ ᱡᱮᱞᱮ ᱦᱟᱛᱟᱣ ᱞᱮᱫ ᱛᱟᱦᱮᱱᱟ, ᱟᱨ ᱛᱟᱦᱚᱞᱮ ᱠᱷᱟᱱ ᱫᱚ ᱱᱚᱣᱟ ᱢᱤᱫ ᱡᱟᱭᱜᱟ ᱨᱮᱜᱮ ᱡᱚᱢᱟᱭᱮᱛ ᱠᱟᱛᱮ ᱢᱤᱫᱴᱟᱝ ᱥᱴᱨᱤᱴ ᱠᱚᱨᱱᱟᱨ ᱠᱟᱛᱮ 1 ᱜᱷᱚᱱᱴᱟ ᱞᱮ ᱠᱚᱨᱟᱣ ᱛᱮᱞᱮ ᱵᱚᱱᱫᱚᱭᱟ᱾ ᱱᱮᱜᱼᱮ ᱱᱤᱭᱟᱹ ᱠᱟᱛᱷᱟ ᱨᱚᱯᱚᱲ ᱦᱩᱭ ᱠᱟᱱᱟ᱾ ᱟᱪᱪᱷᱟ, ᱦᱚᱞᱟ ᱚᱠᱚᱭ ᱚᱠᱚᱭ ᱦᱚᱲ ᱰᱟᱠ ᱠᱚ ᱧᱟᱢ ᱞᱮᱫᱼᱟ? ᱦᱮᱸ? ᱦᱚᱞᱟ ᱚᱠᱚᱭ ᱚᱠᱚᱭ ᱰᱟᱠ ᱠᱚ ᱧᱟᱢ ᱞᱮᱫᱼᱟ ᱡᱮᱞᱟ ᱨᱮ? ᱡᱮᱞᱟ ᱨᱮ ᱰᱟᱠ ᱵᱚᱞᱛᱮ ᱟᱫᱚ ᱡᱮᱦᱮᱛᱩ ᱱᱚᱜᱼᱚ ᱱᱚᱝᱠᱟ ᱩᱱᱤ ᱠᱚ ᱥᱟᱵ ᱟᱠᱟᱫᱮᱭᱟ, ᱟᱫᱚ ᱛᱚᱠᱷᱚᱱ ᱜᱚᱴᱟ ᱛᱚ ᱦᱩᱞᱩᱥ ᱛᱩᱞᱩᱥ ᱟᱠᱟᱱᱟ, ᱡᱷᱚᱛᱚ ᱠᱚ ᱯᱷᱳᱱ ᱮᱫᱟ᱾ ᱟᱫᱚ ᱪᱮᱫ ᱪᱤᱠᱟᱹ ᱦᱩᱭᱩᱜᱼᱟ, ᱪᱮᱫ ᱪᱤᱠᱟᱹ ᱦᱩᱭᱩᱜᱼᱟ, ᱟᱫᱚ ᱩᱱᱠᱤᱱ ᱞᱟᱹᱭ ᱫᱟᱠᱤᱱ ᱛᱷᱟᱱᱟ ᱫᱮᱞᱟ ᱦᱤᱡᱩᱜ ᱯᱮ, ᱡᱷᱚᱛᱚ ᱜᱮ ᱫᱩᱲᱩᱵ ᱠᱟᱛᱮ ᱵᱚᱱ ᱨᱚᱯᱚᱲᱟ᱾ ᱟᱫᱚ ᱡᱚᱠᱷᱚᱱ ᱪᱟᱞᱟᱣ ᱦᱩᱭᱱᱟ, ᱤᱧ ᱦᱚᱸ ᱦᱚᱞᱟ ᱰᱮᱯᱩᱴᱮᱥᱚᱱ ᱨᱤᱧ ᱛᱟᱦᱮᱸ ᱠᱟᱱᱟ, ᱥᱠᱩᱞ ᱨᱮ ᱚᱱᱩᱥᱴᱷᱟᱱ, ᱚᱸᱰᱮ ᱠᱷᱚᱱᱟᱜ ᱮᱜᱽᱨᱟ BDO ᱴᱷᱮᱱ ᱰᱮᱯᱩᱴᱮᱥᱚᱱ, ᱚᱸᱰᱮ ᱠᱷᱚᱱᱟᱜ ᱮᱜᱽᱨᱟ BLR ᱴᱷᱮᱱ ᱰᱮᱯᱩᱴᱮᱥᱚᱱ ᱠᱟᱛᱮ ᱤᱧ ᱳᱭ 4:30, 5ᱴᱟ ᱫᱤᱠᱮ ᱚᱸᱰᱮ ᱠᱷᱚᱱᱟᱜ ᱤᱧ ᱚᱰᱚᱠ ᱠᱟᱱᱟ᱾ ᱟᱪᱪᱷᱟ, ᱚᱠᱚᱭ ᱚᱠᱚᱭ ᱯᱮ ᱛᱟᱦᱮᱸ ᱠᱟᱱᱟ? ᱛᱟᱦᱮᱸ ᱵᱚᱞᱛᱮ ᱯᱚᱱᱚᱛ ᱯᱟᱨᱟᱱᱤᱠ ᱛᱟᱦᱮᱸ ᱠᱟᱱᱟᱭ, ᱡᱮᱞᱟ ᱛᱟᱦᱮᱸ ᱠᱟᱱᱟᱭ, ᱢᱚᱱᱳᱨᱚᱧᱡᱚᱱ ᱛᱟᱦᱮᱸ ᱠᱟᱱᱟᱭ, ᱟᱢᱯᱩ ᱵᱟᱹᱵᱩ ᱛᱟᱦᱮᱸ ᱠᱟᱱᱟᱭ, ᱢᱮᱫᱽᱱᱤᱯᱩᱨ ᱱᱟᱜᱟᱨ ᱛᱟᱦᱮᱸ ᱠᱟᱱᱟᱭ, ᱟᱨ ᱥᱤᱵᱩ, ᱯᱨᱚᱫᱤᱯ, ᱟᱨ ᱱᱚᱛᱮ ᱠᱷᱚᱱᱟᱜ ᱤᱧᱤᱧ ᱪᱟᱞᱟᱣ ᱞᱮᱱᱟ, ᱟᱨ ᱚᱸᱰᱮ ᱨᱮᱱ ᱯᱟᱨᱜᱟᱱᱟ ᱵᱟᱵᱟ ᱠᱚᱠᱚ ᱛᱟᱦᱮᱸ ᱠᱟᱱᱟ᱾ ᱚᱸᱰᱮ ᱨᱮᱱ ᱵᱚᱞᱛᱮ ᱚᱠᱟ ᱨᱮᱱ? ᱢᱮᱫᱽᱱᱤᱯᱩᱨ ᱨᱮᱱ᱾ ᱱᱩᱠᱩ ᱱᱟᱜᱟᱨ ᱪᱮᱛᱟᱱ᱾ ᱢᱮᱫᱽᱱᱤᱯᱩᱨ ᱨᱮᱱ ᱯᱟᱨᱜᱟᱱᱟ ᱫᱚ ᱟᱨ ᱚᱠᱚᱭ? ᱱᱟᱜᱟᱨ ᱪᱮᱛᱟᱱ ᱨᱮᱱ, ᱱᱟᱜᱟᱨ ᱨᱮᱱ᱾ ᱱᱟᱜᱟᱨ ᱠᱚᱢᱤᱴᱤ᱾ ᱟᱨ ᱚᱠᱚᱭ ᱢᱮᱱᱟᱜ ᱠᱚᱣᱟ? ᱱᱩᱠᱩ ᱤᱭᱟᱹ ᱛᱟᱠᱚ, ᱨᱟᱡᱩ ᱛᱟᱠᱚ ᱨᱮᱱ ᱠᱚᱢᱤᱴᱤ, ᱨᱟᱡᱩ ᱛᱟᱠᱚ᱾ ᱟᱪᱪᱷᱟ, ᱟᱪᱪᱷᱟ᱾ ᱱᱩᱠᱩ ᱠᱚ ᱛᱟᱦᱮᱸ ᱠᱟᱱᱟ᱾ ᱮᱭ ᱟᱨ᱾ ᱟᱢ ᱰᱟᱠᱮᱢ ᱧᱟᱢ ᱠᱮᱜᱼᱟ, ᱟᱵᱚ ᱛᱚᱞ ᱨᱟᱢ ᱰᱟᱠᱮ ᱧᱟᱢ ᱟᱠᱟᱫᱼᱟ? ᱦᱮᱸ, ᱨᱟᱢ ᱫᱟ ᱦᱚᱸᱠᱚ ᱢᱮᱛᱟᱫ ᱛᱟᱦᱮᱱᱟ ᱡᱮ ᱨᱚᱯᱚᱲ ᱟᱵᱚᱱ, ᱦᱤᱡᱩᱜ ᱢᱮ᱾ ᱟᱫᱚ ᱨᱟᱢ ᱫᱟ ᱞᱟᱹᱭ ᱫᱟᱭ, "ᱤᱧ ᱢᱟ ᱵᱟᱹᱧ ᱪᱟᱞᱟᱣ ᱫᱟᱲᱮᱭᱟᱜ ᱠᱟᱱᱟ, ᱛᱟᱦᱞᱮ ᱪᱮᱫ ᱠᱚ ᱞᱟᱹᱭ ᱫᱟ ᱟᱢᱜᱮ ᱟᱸᱡᱚᱢ ᱟᱹᱜᱩᱭ ᱢᱮ᱾" ᱡᱚᱛᱤᱱ ᱫᱟ ᱰᱟᱠᱮ ᱧᱟᱢ ᱞᱮᱜᱼᱟ? ᱦᱮᱸ, ᱱᱚᱜᱼᱚ ᱱᱟ ᱠᱟᱛᱷᱟ ᱜᱮᱠᱚ ᱞᱟᱹᱭ ᱠᱮᱜᱼᱟ᱾ ᱦᱳᱭ ᱛᱚ, ᱞᱟᱹᱭᱫᱟᱹᱧ ᱡᱚᱛᱤᱱ ᱫᱟ ᱰᱟᱠᱮ ᱧᱟᱢ ᱞᱮᱜᱼᱟ? ᱛᱚ ᱰᱟᱠᱮ ᱧᱟᱢ ᱟᱠᱟᱫᱟ ᱥᱮ ᱵᱟᱝ ᱦᱟᱸᱜ, ᱱᱚᱜᱼᱚ ᱱᱚᱝᱠᱟ ᱢᱤᱫᱴᱟᱝ ᱯᱟᱨᱜᱟᱱᱟ ᱠᱚ ᱤᱭᱟᱹ ᱟᱠᱟᱫ, ᱡᱷᱚᱛᱚ ᱜᱮ ᱢᱤᱫᱴᱟᱝ ᱦᱩᱞᱩᱥ ᱛᱩᱞᱩᱥ ᱚᱵᱚᱥᱛᱷᱟ ᱨᱮ᱾ ᱦᱮᱸ᱾ ᱡᱟᱭᱦᱳᱠ, ᱚᱞᱚᱠ, ᱢᱤᱫᱴᱟᱝ ᱯᱷᱟᱨᱪᱟ ᱯᱷᱟᱨᱪᱤ ᱠᱟᱛᱷᱟᱧ ᱞᱟᱹᱭᱟᱢ ᱜᱮ, ᱴᱷᱤᱠ ᱜᱮᱭᱟ? ᱦᱮᱸ᱾ ᱠᱩᱥᱤᱜ ᱟᱨ ᱵᱟᱢ ᱠᱩᱥᱤᱜ, ᱤᱧ ᱫᱚ ᱥᱚᱡᱷᱮ ᱥᱟᱯᱴᱟ ᱵᱮᱴᱤᱝ ᱟᱹᱧ ᱟᱨ ᱥᱚᱡᱷᱮ ᱥᱟᱯᱴᱟ ᱜᱮ ᱞᱟᱹᱞᱟᱹᱭ ᱤᱧ ᱵᱟᱲᱟᱭᱟ, ᱴᱷᱤᱠ ᱜᱮᱭᱟ? ᱡᱮᱵᱷᱟᱵᱮ ᱢᱚᱱᱳᱨᱚᱧᱡᱚᱱ ᱠᱮᱱᱫᱨᱤᱠ ᱢᱤᱫᱴᱟᱝ ᱴᱤᱢ ᱯᱮ ᱵᱮᱨᱮᱫ ᱟᱠᱟᱫᱟ ᱥᱮ, ᱡᱮᱵᱷᱟᱵᱮ ᱯᱨᱚᱪᱟᱨ ᱟᱞᱚ ᱯᱮ ᱠᱚᱨᱟᱣᱮᱫᱼᱟ, ᱡᱮᱵᱷᱟᱵᱮ ᱢᱤᱫᱴᱟᱝ ᱱᱮᱜᱮᱴᱤᱵᱷᱤᱴᱤ ᱢᱟᱹᱱᱢᱤ ᱢᱚᱫᱽᱫᱷᱮ ᱨᱮᱯᱮ ᱪᱷᱚᱲᱟᱣ ᱨᱮᱱᱟᱜ ᱯᱮ ᱨᱤᱠᱟᱹᱭᱮᱫᱼᱟ, ᱟᱯᱮ ᱫᱷᱚᱱᱭᱚᱵᱟᱫ᱾ ᱢᱟᱱᱮ ᱤᱧ ᱟᱯᱮ ᱱᱚᱝᱠᱟ ᱠᱮᱴᱮᱡ ᱠᱷᱚᱱ ᱠᱮᱴᱮᱡ ᱥᱮᱫ ᱯᱮ ᱤᱫᱤᱧ ᱠᱟᱱᱟ ᱱᱚᱣᱟ ᱫᱟᱨᱟᱭ ᱛᱮᱜᱮ᱾ ᱟᱨ ᱟᱯᱮ ᱡᱟᱦᱟᱸ ᱡᱟᱦᱟᱸ ᱠᱚᱯᱮ ᱰᱤᱥᱤᱥᱮᱱ ᱮᱫᱼᱟ, ᱡᱟᱦᱟᱸ ᱡᱟᱦᱟᱸ, ᱤᱧ ᱮᱠᱵᱟᱨᱮ ᱥᱟᱹᱫᱷᱩᱵᱟᱫ ᱤᱧ ᱮᱢᱟ ᱯᱮ ᱠᱟᱱᱟ᱾ ᱟᱯᱮ ᱫᱚᱢᱮ ᱪᱷᱩᱲᱭᱟᱹᱣ ᱯᱮ ᱤᱧᱟᱹᱜ ᱧᱩᱛᱩᱢ ᱨᱮ᱾ ᱵᱟᱝ, ᱫᱚᱢᱮ ᱞᱟᱹᱭ ᱟᱫᱚ ᱟᱠᱚ ᱯᱮ, ᱢᱤᱫᱴᱟᱝ ᱯᱟᱨᱜᱟᱱᱟ ᱮᱨᱮᱥᱴ ᱦᱩᱭᱱᱟ, ᱛᱟᱦᱞᱮ ᱚᱱᱟ ᱤᱫᱤ ᱠᱟᱛᱮ ᱠᱤ ᱠᱳᱱᱳ, ᱢᱟᱱᱮ, ᱯᱨᱚᱛᱤᱠᱤ ᱠᱳᱱᱳ ᱠᱤᱪᱷᱩ ᱠᱟᱹᱢᱤ ᱵᱟᱝ ᱥᱟᱵ ᱜᱟᱱᱚᱜᱼᱟ? ᱵᱟᱝᱟ, ᱚᱱᱟ ᱥᱟᱵ ᱯᱮ ᱥᱮ ᱨᱮ ᱵᱟᱵᱟ, ᱤᱧ ᱫᱚ ᱚᱱᱟ ᱥᱟᱵ ᱨᱮᱱᱟᱜ ᱫᱚ ᱵᱟᱹᱧ ᱞᱟᱹᱞᱟᱹᱭ ᱠᱟᱱᱟ᱾ ᱤᱧ ᱪᱮᱫ ᱤᱧ ᱞᱟᱹᱞᱟᱹᱭ ᱠᱟᱱᱟ ᱟᱢ ᱱᱤᱥᱪᱚᱭᱮᱢ ᱵᱟᱲᱟᱭᱟ᱾ ᱴᱷᱤᱠ ᱜᱮᱭᱟ, ᱠᱚᱨᱟᱣ ᱯᱮ, ᱤᱧ ᱱᱳ ᱯᱨᱚᱵᱞᱮᱢ, ᱡᱚᱛᱚ ᱯᱮ ᱠᱚᱨᱟᱣ ᱫᱟᱲᱮᱭᱟᱜᱼᱟ ᱛᱚᱛᱚ ᱜᱮ ᱱᱟᱯᱟᱭᱟ᱾ ᱦᱮᱸ, ᱱᱚᱣᱟ ᱠᱚᱫᱚ ᱦᱩᱭᱩᱜ ᱠᱟᱱᱟ ᱡᱮ ᱠᱳᱱᱳ ᱡᱤᱱᱤᱥ ᱜᱮ ᱢᱤᱫᱴᱟᱝ ᱫᱩᱲᱩᱵ ᱠᱟᱛᱮ ᱛᱚ ᱜᱟᱞᱢᱟᱨᱟᱣ ᱜᱚᱴᱟ ᱠᱟᱛᱮ ᱛᱚ ᱢᱤᱫᱴᱟᱝ ᱥᱤᱫᱽᱫᱷᱟᱱᱛᱚ, ᱢᱟᱱᱮ ᱡᱟ ᱠᱤᱪᱷᱩ ᱠᱟᱹᱢᱤ ᱦᱩᱭᱩᱜ ᱠᱟᱱᱟ ᱠᱳᱱᱳ ᱡᱟᱦᱟᱸᱭ ᱠᱳᱱᱳ ᱦᱚᱸ ᱵᱟᱠᱚ ᱵᱟᱲᱟᱭ ᱧᱟᱢ ᱮᱫᱟ᱾ ᱚᱱᱟ ᱜᱮᱛᱚᱧ ᱞᱟᱹᱭᱟᱢ ᱠᱟᱱᱟ, ᱡᱟᱦᱟᱸᱭ ᱵᱟᱠᱚ ᱵᱟᱲᱟᱭ ᱧᱟᱢᱮᱜᱼᱟ ᱚᱛᱷᱚᱪᱚ ᱚᱞᱚᱠᱮ ᱵᱟᱲᱟᱭ ᱧᱟᱢᱮᱜᱼᱟᱭ, ᱦᱮᱸ, ᱟᱨ ᱵᱟᱹᱠᱤ ᱠᱚᱠᱚ ᱵᱟᱲᱟᱭ ᱧᱟᱢᱮᱜᱼᱟ, ᱟᱨ ᱵᱟᱹᱠᱤ ᱱᱚᱣᱟ ᱴᱚᱞᱟ ᱨᱮᱱ ᱫᱚ ᱚᱠᱚᱭ ᱦᱚᱸ ᱵᱟᱠᱚ ᱵᱟᱲᱟᱭ ᱧᱟᱢᱮᱜᱼᱟ, ᱦᱮᱸ ᱥᱮ? ᱡᱟᱦᱟᱸ ᱜᱮ ᱦᱩᱭᱩᱜ ᱠᱟᱱᱟ, ᱚᱞᱚᱠ ᱫᱚ ᱦᱟᱸᱰᱮ ᱤᱱ ᱥᱟᱺᱜᱤᱧ ᱠᱷᱚᱱ ᱵᱟᱭᱤᱠ ᱛᱮ ᱫᱟᱹᱲ ᱠᱟᱛᱮ ᱫᱚ ᱪᱟᱞᱟᱣ ᱫᱟᱲᱮᱭᱟᱜ ᱠᱟᱱᱟᱭ, ᱚᱛᱷᱚᱪᱚ ᱥᱩᱨ ᱨᱮᱱ ᱡᱟᱦᱟᱸᱭ ᱢᱮᱱᱟᱜ ᱠᱚᱣᱟ ᱩᱱᱠᱩ ᱫᱚ ᱠᱷᱚᱵᱚᱨ ᱜᱮ ᱵᱟᱠᱚ ᱧᱟᱢᱮᱜᱼᱟ᱾ ᱮᱭᱟ, ᱟᱸᱡᱚᱢ ᱯᱮ, ᱤᱧ ᱫᱤᱱᱤᱧ ᱯᱟᱨᱜᱟᱱᱟᱜ ᱠᱟᱱᱟ, ᱤᱧ ᱪᱚᱠᱨᱟᱱᱛᱚ ᱠᱚ ᱵᱟᱹᱧ ᱵᱟᱲᱟᱭᱟ᱾ ᱢᱚᱱᱳᱨᱚᱧᱡᱚᱱ ᱡᱟᱦᱟᱸ ᱪᱚᱠᱨᱟᱱᱛᱚᱭ ᱪᱟᱹᱞᱩᱭᱮᱫᱼᱟᱭ ᱥᱮ, ᱛᱟᱭᱱᱚᱢ ᱠᱷᱚᱱᱟᱜ ᱴᱟᱠᱟ ᱤᱭᱟᱹ ᱵᱚᱱᱫᱚ ᱟᱠᱟᱱᱟ, ᱦᱟᱹᱥᱩ ᱢᱟ ᱦᱩᱭᱩᱜ ᱜᱮᱭᱟ ᱛᱚ, ᱥᱟᱵᱷᱟᱵᱤᱠ ᱵᱷᱟᱵᱮ᱾ ᱮᱭᱵᱟᱨᱮ ᱤᱧ ᱱᱚᱠ ᱟᱣᱩᱴ ᱤᱧ ᱠᱷᱮᱞ ᱠᱟᱱᱟ, ᱡᱩᱫᱤ ᱯᱮ ᱥᱟᱢᱵᱲᱟᱣ ᱫᱟᱲᱮᱭᱟᱜᱼᱟ, ᱥᱟᱢᱵᱲᱟᱣ ᱯᱮ, ᱴᱷᱤᱠ ᱜᱮᱭᱟ? ᱱᱚᱝᱠᱟ ᱞᱮᱠᱷᱟᱱ ᱫᱚ, ᱟᱸᱡᱚᱢ ᱢᱮ, ᱟᱢ ᱪᱮᱫ ᱪᱮᱫ ᱮᱢ ᱪᱤᱠᱟᱹᱭᱮᱫᱼᱟ, ᱟᱢ ᱪᱮᱫ ᱪᱮᱫ ᱮᱢ ᱪᱤᱠᱟᱹᱭᱮᱫᱼᱟ, ᱚᱠᱟ ᱠᱚᱨᱮ ᱪᱮᱫ ᱠᱚᱢ ᱞᱟᱹᱭ ᱟᱠᱟᱫ ᱠᱚᱣᱟ, ᱡᱷᱚᱛᱚ ᱤᱧ ᱴᱷᱮᱱ ᱨᱤᱯᱳᱨᱴ ᱢᱮᱱᱟᱜᱼᱟ᱾ ᱟᱪᱪᱷᱟ, ᱟᱪᱪᱷᱟ᱾ ᱡᱚᱠᱷᱚᱱ ᱱᱚᱠ ᱟᱣᱩᱴ ᱠᱷᱮᱞ ᱯᱮ ᱮᱦᱚᱵ ᱟᱠᱟᱫᱼᱟ, ᱱᱚᱠ ᱟᱣᱩᱴ ᱵᱚᱱ ᱠᱷᱮᱞᱟ, ᱫᱤᱥᱚᱢ ᱦᱚᱲ ᱚᱠᱚᱭ ᱠᱚ ᱠᱩᱥᱤᱭᱟᱵᱚᱱᱟ ᱩᱱᱠᱩ ᱜᱮᱵᱚᱱ ᱛᱟᱦᱮᱱᱟ, ᱴᱷᱤᱠ ᱜᱮᱭᱟ? ᱡᱩᱫᱤ ᱥᱚᱱᱟᱛᱚᱱ ᱵᱟᱠᱚ ᱠᱩᱥᱤᱭᱟᱭᱟ, ᱥᱚᱱᱟᱛᱚᱱ ᱠᱚ ᱞᱟᱜᱟᱭᱮᱭᱟ᱾ ᱦᱮᱸ? ᱟᱪᱪᱷᱟ, ᱟᱪᱪᱷᱟ᱾ ᱮᱵᱟᱨᱮ ᱡᱚᱠᱷᱚᱱ ᱱᱚᱠ ᱟᱣᱩᱴ ᱢᱟᱱᱮ ᱵᱟᱹᱲᱤᱡ ᱛᱮ 16 ᱞᱟᱠᱷ ᱴᱟᱠᱟ ᱥᱮᱝᱥᱮᱱ ᱟᱠᱟᱱᱟ, ᱯᱨᱚᱪᱟᱨᱚᱜ ᱠᱟᱱᱟ, ᱚᱛᱷᱚᱪᱚ ᱡᱟᱦᱟᱸᱭ ᱠᱚ ᱯᱨᱚᱯᱳᱡᱟᱞ ᱠᱚ ᱠᱳᱞ ᱟᱠᱟᱫ ᱩᱱᱠᱩ ᱫᱚ ᱵᱟᱠᱚ ᱵᱟᱲᱟᱭᱟ᱾ ᱦᱮᱸ ᱥᱮ? ᱴᱷᱤᱠ ᱜᱮᱭᱟ, ᱠᱚᱨᱟᱣ ᱯᱮ, ᱥᱟᱫᱷᱩᱵᱟᱫ ᱤᱧ ᱡᱟᱱᱟᱣ ᱟᱯᱮ ᱠᱟᱱᱟ᱾ ᱛᱚᱞᱟᱴ ᱢᱤᱫᱩᱱ ᱨᱮ ᱵᱟᱯᱮ ᱦᱚᱲ ᱦᱚᱪᱚ ᱟᱠᱚᱣᱟ, ᱚᱱᱟ ᱦᱚᱸ ᱴᱷᱤᱠ ᱜᱮᱭᱟ᱾ ᱡᱩᱫᱤ ᱵᱟᱨ ᱜᱟᱱᱰᱟ ᱠᱚ ᱦᱚᱲᱚᱜᱼᱟ, ᱚᱱᱟ ᱠᱷᱟᱱ ᱜᱮ ᱪᱟᱹᱞᱩᱜᱼᱟ᱾ ᱪᱟᱹᱞᱩᱭ ᱯᱮ, ᱟᱯᱮ ᱡᱮ ᱜᱨᱩᱯᱴᱟ, ᱥᱟᱫᱷᱩᱵᱟᱫ ᱤᱧ ᱡᱟᱱᱟᱣ ᱟᱯᱮ ᱠᱟᱱᱟ, ᱪᱟᱹᱞᱩᱭ ᱯᱮ, ᱥᱚᱱᱟᱛᱚᱱ ᱵᱤᱨᱩᱫᱽ ᱨᱮ ᱞᱟᱹᱲᱦᱟᱹᱭ ᱯᱮ᱾ ᱥᱚᱱᱟᱛᱚᱱ ᱵᱤᱨᱩᱫᱽ ᱨᱮᱫᱚ ᱵᱟᱝᱟ, ᱡᱟᱦᱟᱱᱟᱜ ᱜᱮ ᱢᱤᱫᱴᱟᱝ ᱥᱤᱫᱽᱫᱷᱟᱱᱛᱚ ᱦᱟᱛᱟᱣ ᱵᱟᱝᱟ ᱵᱚᱭᱦᱟ, ᱢᱟᱱᱮ ᱱᱚᱝᱠᱟ ᱠᱟᱛᱮ ᱫᱚ ᱢᱚᱦᱚᱞ ᱨᱮᱫᱚ ᱱᱚᱝᱠᱟ ᱫᱚ, ᱢᱚᱦᱚᱞ ᱨᱮᱫᱚ ᱱᱚᱝᱠᱟ ᱫᱚ ᱵᱟᱝ ᱜᱟᱱᱚᱜᱼᱟ᱾ ᱤᱧ ᱫᱚ ᱵᱟᱝ ᱜᱟᱱᱚᱜᱼᱟ᱾ ᱤᱧ ᱢᱮᱛᱟ ᱯᱮ ᱠᱟᱹᱱᱟᱹᱧ, ᱠᱚᱨᱟᱯᱴᱮᱰ ᱦᱚᱲ ᱯᱟᱨᱜᱟᱱᱟ ᱢᱚᱦᱚᱞ ᱨᱮ ᱵᱟᱹᱧ ᱫᱚᱦᱚ ᱠᱚᱣᱟ, ᱵᱟᱹᱧ ᱫᱚᱦᱚ ᱠᱚᱣᱟ᱾ ᱮᱛᱮ ᱯᱟᱨᱜᱟᱱᱟ ᱢᱚᱦᱚᱞ ᱛᱟᱦᱮᱱᱟ ᱥᱮ ᱤᱧᱤᱧ ᱛᱟᱦᱮᱱᱟ ᱥᱮ ᱤᱧ ᱵᱟᱹᱧ ᱛᱟᱦᱮᱱᱟ, ᱚᱱᱟ ᱫᱚ ᱫᱤᱥᱚᱢ ᱦᱚᱲ ᱠᱚ ᱴᱷᱤᱠᱟ᱾ ᱟᱵᱚ ᱛᱚ ᱴᱷᱤᱠ ᱨᱮᱱ ᱦᱚᱲ ᱵᱟᱝ ᱠᱟᱱᱟ ᱵᱚᱱ᱾ ᱤᱧ ᱥᱩᱫᱷᱩ ᱞᱟᱡ ᱨᱤᱧ ᱫᱚᱦᱚ ᱟᱠᱟᱫᱼᱟ, ᱯᱟᱨᱜᱟᱱᱟ ᱠᱚᱣᱟᱜ ᱠᱩᱠᱤᱨᱛᱤ ᱵᱟᱹᱧ ᱯᱨᱚᱠᱟᱥ ᱟᱠᱟᱫᱼᱟ᱾ ᱮᱵᱟᱨᱮ ᱫᱚ ᱯᱨᱚᱛᱛᱮᱠᱴᱟ ᱡᱟᱭᱜᱟ ᱨᱮ ᱱᱚᱣᱟ ᱫᱚᱧ ᱞᱟᱹᱭᱮᱜᱼᱟ, ᱚᱱ ᱨᱮᱠᱚᱨᱰ ᱤᱧ ᱞᱟᱹᱭ ᱟᱯᱮ ᱠᱟᱱᱟ᱾ ᱮᱨᱯᱚᱨᱮ ᱯᱮ ᱥᱟᱢᱵᱲᱟᱣᱟ᱾ ᱡᱚᱠᱷᱚᱱ ᱮᱱᱮᱡ ᱯᱮ ᱮᱦᱚᱵ ᱟᱠᱟᱫᱼᱟ, ᱛᱟᱦᱞᱮ ᱮᱱᱮᱡ ᱮᱦᱚᱵ ᱦᱩᱭᱩᱜᱼᱟ᱾ ᱢᱟᱱᱮ ᱪᱮᱫ ᱞᱮᱠᱟ ᱪᱚᱠᱨᱟᱱᱛᱚ ᱯᱮ ᱪᱟᱹᱞᱩᱭᱮᱫᱼᱟ, ᱤᱧ ᱴᱷᱮᱱ ᱡᱷᱚᱛᱚ ᱨᱤᱯᱳᱨᱴ ᱢᱮᱱᱟᱜᱼᱟ᱾ ᱮ ᱡᱮ ᱛᱚᱞᱟᱴ ᱯᱟᱨᱜᱟᱱᱟ ᱠᱟᱹᱱᱟᱹᱧ᱾ ᱡᱩᱫᱤ ᱟᱯᱮ ᱯᱮ ᱢᱚᱱᱮᱭᱟ ᱡᱷᱚᱛᱚ ᱜᱮ ᱟᱯᱮ ᱨᱮᱱ ᱦᱚᱲ ᱠᱟᱱᱟ ᱯᱮ, ᱵᱷᱩᱞ ᱯᱮ ᱠᱚᱨᱟᱣᱮᱫᱼᱟ᱾ ᱨᱟᱡᱽᱜᱟᱲ ᱨᱮᱱ ᱦᱚᱲ ᱱᱮᱜᱮᱴᱤᱵᱷᱤᱴᱤ ᱠᱟᱛᱮ ᱩᱱᱠᱩ ᱚᱸᱰᱮ ᱥᱟᱸᱜᱷᱟᱨ ᱠᱟᱹᱢᱤ ᱦᱚᱨᱟ ᱦᱩᱭᱩᱜᱼᱟ ᱢᱮᱱᱛᱮ ᱯᱮ ᱵᱚᱱᱫᱚ ᱠᱮᱜᱼᱟ᱾ ᱵᱚᱱᱫᱚᱭ ᱯᱮ, 3 ᱫᱤᱱ ᱯᱮ ᱵᱚᱱᱫᱚ ᱫᱚᱦᱚ ᱫᱟᱲᱮᱭᱟᱜᱼᱟ᱾ ᱫᱩᱲᱩᱵ ᱠᱟᱛᱮ ᱢᱤᱫᱴᱟᱝ ᱨᱚᱯᱚᱲ ᱞᱟᱹᱠᱛᱤ ᱠᱟᱱᱟ᱾ ᱠᱳᱱᱳ ᱨᱚᱯᱚᱲ ᱵᱟᱹᱧ ᱨᱚᱯᱚᱲᱟ ᱟᱫᱚ᱾ ᱟᱯᱮ ᱟᱯᱮ ᱞᱮᱠᱟ ᱯᱨᱚᱪᱟᱨ ᱯᱮ᱾ ᱯᱨᱚᱪᱟᱨ ᱟᱞᱚ ᱡᱚᱠᱷᱚᱱ ᱯᱮ ᱠᱚᱨᱟᱣᱮᱜᱼᱟ, ᱯᱨᱚᱛᱛᱮᱠᱴᱟ ᱨᱮ ᱢᱤᱴᱤᱝ ᱨᱮ ᱢᱚᱱᱳᱨᱚᱧᱡᱚᱱ ᱜᱨᱩᱯ ᱠᱚ ᱛᱟᱦᱮᱱ ᱠᱟᱱᱟ, ᱵᱟᱹᱠᱤ ᱦᱚᱲ ᱵᱟᱠᱚ ᱛᱟᱦᱮᱱ ᱠᱟᱱᱟ᱾ ᱪᱮᱫᱟᱜ ᱵᱟᱠᱚ ᱛᱟᱦᱮᱱ ᱠᱟᱱᱟ? ᱛᱮᱦᱮᱧ ᱤᱧ ᱫᱚᱯᱮ ᱢᱤᱛᱟᱹᱧ ᱠᱟᱱᱟ ᱡᱮ ᱛᱚᱞᱟᱴ ᱨᱮ ᱱᱚᱝᱠᱟᱜ ᱠᱟᱱᱟ, ᱱᱚᱣᱟ ᱰᱟᱠ ᱵᱟᱞᱮ ᱧᱟᱢ ᱞᱮᱜᱼᱟ, ᱦᱟᱱᱟ ᱰᱟᱠ ᱵᱟᱞᱮ ᱧᱟᱢ ᱞᱮᱜᱼᱟ᱾ ᱛᱟᱦᱞᱮ ᱟᱯᱮ ᱦᱚᱸᱜᱼᱚᱭ ᱡᱮ ᱵᱷᱤᱛᱤᱨ ᱵᱷᱤᱛᱤᱨ ᱛᱮᱯᱮ ᱢᱤᱴᱤᱝ ᱮᱜᱼᱟ, ᱱᱚᱣᱟ ᱠᱚᱫᱚ ᱪᱮᱫ ᱯᱮ ᱠᱟᱹᱢᱤᱭᱮᱫᱟ? ᱡᱟᱥᱴ ᱚᱠᱚᱭ ᱠᱚ ᱵᱟᱝ ᱢᱚᱱᱳᱨᱚᱧᱡᱚᱱ ᱥᱟᱞᱟᱜ ᱡᱟᱦᱟᱸᱭ ᱠᱚᱣᱟᱜ ᱢᱚᱛᱟᱢᱚᱛ ᱯᱚᱴᱟᱜᱼᱟ, ᱩᱱᱠᱩ ᱠᱚ᱾ ᱮᱱᱤ ᱟᱫᱟᱨ ᱡᱚᱠᱷᱚᱱ ᱡᱟᱦᱟᱸᱭ ᱠᱚ ᱵᱚᱞᱚᱱ ᱠᱟᱱᱟ, ᱩᱱᱠᱩ ᱫᱚ ᱵᱟᱯᱮ ᱞᱟᱹᱭ ᱟᱠᱚ ᱠᱟᱱᱟ᱾ ᱱᱚᱜᱼᱚᱭ ᱡᱮ ᱮᱠᱚᱠ ᱵᱷᱟᱵᱮ ᱰᱤᱥᱤᱥᱚᱱ ᱯᱮ ᱜᱚᱦᱚᱲ ᱜᱚᱫ ᱠᱮᱫᱟ ᱦᱩᱴ ᱢᱮᱱᱛᱮ᱾ ᱮᱠᱚᱠ ᱵᱷᱟᱵᱮ ᱰᱤᱥᱤᱥᱚᱱ ᱫᱚ ᱵᱟᱝᱟ, ᱜᱩᱜᱩᱞ ᱢᱤᱴ ᱦᱩᱭ ᱞᱮᱱᱟ, ᱫᱚᱥᱚᱨᱚᱛᱷᱚ ᱛᱟᱦᱮᱸ ᱠᱟᱱᱟ, ᱡᱷᱚᱛᱚ ᱜᱮᱠᱚ ᱛᱟᱦᱮᱸ ᱠᱟᱱᱟ ᱠᱚ ᱜᱩᱜᱩᱞ ᱢᱤᱴ ᱨᱮ᱾ ᱦᱮᱸ, ᱚᱠᱚᱭ ᱠᱚ ᱢᱚᱛᱟᱢᱚᱛ ᱟᱠᱟᱫ, ᱨᱮᱡᱩᱞᱩᱥᱚᱱ ᱟᱠᱟᱫ ᱯᱮ ᱛᱚ? ᱦᱚᱴᱟᱛ ᱡᱚᱠᱷᱚᱱ ᱱᱚᱝᱠᱟ ᱤᱭᱟᱹ ᱦᱩᱭᱱᱟ, ᱢᱤᱫᱴᱟᱝ ᱥᱤᱫᱽᱫᱷᱟᱱᱛᱚ ᱦᱟᱛᱟᱣ ᱠᱟᱛᱮ ᱠᱚ ᱤᱭᱟᱹ ᱞᱮᱜᱼᱟ᱾ ᱱᱚᱣᱟ ᱫᱚ ᱤᱨᱤᱡ ᱪᱤᱠᱤᱡ ᱮᱱᱮᱡ ᱢᱟ ᱵᱟᱝ ᱠᱟᱱᱟ ᱥᱮ᱾ ᱛᱮᱦᱮᱧ ᱥᱚᱵᱚᱝ ᱢᱤᱴᱷᱩᱱ ᱠᱟᱛᱷᱟ ᱵᱟᱭ ᱟᱸᱡᱚᱢ ᱞᱮᱫᱟ, ᱱᱤᱱ ᱢᱟᱨᱟᱝ ᱜᱷᱚᱴᱚᱱᱟ ᱜᱷᱚᱴᱟᱣᱮᱱᱟ᱾ ᱱᱤᱱ ᱢᱟᱨᱟᱝ ᱜᱷᱚᱴᱚᱱᱟᱨ ᱯᱤᱪᱷᱚᱱᱮ ᱢᱟᱱᱮ ᱥᱚᱵᱚᱝ ᱢᱩᱞᱩᱠ ᱴᱷᱤᱠ ᱜᱮᱭᱟ, ᱩᱱᱤ ᱤᱭᱟᱹ ᱠᱟᱱᱟᱭ, ᱠᱟᱛᱷᱟ ᱦᱩᱭᱩᱜ ᱠᱟᱱᱟ, ᱠᱟᱛᱷᱟ ᱵᱟᱭ ᱟᱸᱡᱚᱢ ᱠᱟᱭ, ᱚᱱᱟᱨᱮ ᱦᱚᱲ ᱢᱮᱥᱟ ᱟᱠᱟᱱᱟ ᱠᱚ, ᱵᱚᱞᱚ ᱟᱠᱟᱱᱟ ᱠᱚ, ᱜᱷᱚᱴᱟᱣ ᱠᱟᱜᱼᱟ ᱠᱚ᱾ ᱫᱟᱭᱤᱛᱛᱚ ᱟᱢ ᱦᱟᱛᱟᱣ ᱦᱩᱭᱩᱜ ᱛᱟᱢᱟ ᱵᱟᱹᱵᱩ, ᱞᱤᱰᱟᱨ ᱠᱟᱱᱟᱢ ᱥᱮ᱾ ᱛᱮᱦᱮᱧ ᱱᱚᱜᱼᱚᱭ ᱡᱟᱦᱟᱸ ᱦᱩᱭᱩᱜ ᱠᱟᱱᱟ, ᱱᱚᱣᱟ ᱫᱟᱨᱟᱭ ᱛᱮ ᱨᱤᱴᱤᱱ ᱮᱢ ᱦᱩᱭᱩᱜ ᱛᱟᱵᱚᱱᱟ᱾ ᱡᱟᱦᱟᱱᱟᱜ ᱡᱟᱦᱟᱸ ᱨᱮ ᱫᱩᱨᱜᱷᱚᱴᱚᱱᱟ ᱜᱷᱚᱴᱟᱜ ᱠᱷᱟᱱ ᱫᱟᱭᱤᱛᱛᱚ ᱟᱵᱚ ᱜᱮ ᱥᱮ᱾ ᱦᱮᱸ᱾ ᱛᱟᱦᱞᱮ ᱱᱚᱜᱼᱚᱭ ᱡᱮ ᱠᱟᱹᱢᱤ ᱦᱚᱨᱟ ᱵᱚᱱ ᱥᱟᱵ ᱜᱚᱫ ᱠᱮᱫᱟ ᱦᱩᱴᱦᱟᱴ ᱠᱚᱨᱮ, ᱱᱚᱣᱟ ᱨᱮᱱᱟᱜ ᱨᱤᱭᱮᱠᱥᱚᱱ ᱮᱠᱥᱮᱱ ᱪᱮᱫ ᱦᱩᱭᱩᱜᱼᱟ ᱵᱟᱝ ᱦᱩᱭᱩᱜᱼᱟ, ᱦᱩᱴᱦᱟᱴ ᱢᱟᱱᱮ ᱡᱮᱢᱚᱱ ᱯᱟᱨᱚ ᱢᱟᱱᱮ ᱤᱱᱴᱤᱢᱮᱥᱚᱱ ᱟᱹᱣᱨᱤ ᱮᱢ ᱛᱮᱜᱮ ᱜᱷᱳᱥᱚᱱᱟᱭᱮᱱᱟ, ᱯᱨᱚᱪᱟᱨ ᱮᱱᱟ᱾ ᱟᱢ ᱞᱟᱹᱭ ᱫᱟᱲᱮᱭᱟᱹᱧᱟᱢ ᱡᱮ ᱛᱤᱱᱟᱹᱜ ᱦᱚᱲ ᱥᱟᱭ ᱠᱚ ᱮᱢ ᱞᱮᱜᱼᱟ ᱱᱚᱣᱟ ᱨᱮ? ᱤᱧ ᱩᱴᱤ ᱩᱴᱤᱧ ᱞᱟᱹᱭ ᱫᱟᱲᱮᱭᱟᱢᱟ ᱚᱠᱚᱭ ᱥᱟᱭ ᱯᱮ ᱮᱢ ᱟᱠᱟᱫ, ᱚᱠᱚᱭ ᱵᱟᱯᱮ ᱮᱢ ᱟᱠᱟᱫ᱾ ᱮᱠᱴᱟ ᱴᱤᱢ, ᱢᱤᱫᱴᱟᱝ ᱪᱚᱠᱨᱟᱱᱛᱚ ᱥᱚᱱᱟᱛᱚᱱ ᱮᱜᱮᱱᱥᱴ ᱪᱟᱹᱞᱩ ᱠᱟᱜ ᱯᱮ᱾ ᱴᱷᱤᱠ ᱜᱮᱭᱟ, ᱤᱧ ᱮᱠᱵᱟᱨ ᱳᱯᱮᱱ ᱪᱮᱞᱮᱧᱡᱽ ᱤᱧ ᱮᱢᱟᱫ ᱢᱮᱭᱟ᱾ ᱫᱟᱲᱮᱭᱟᱜ ᱯᱮ, ᱛᱤᱱᱟᱹᱜ ᱯᱮ ᱱᱮᱜᱮᱴᱤᱵᱷ ᱫᱟᱲᱮᱭᱟᱜᱼᱟ ᱠᱚᱨᱟᱣ ᱯᱮ, ᱫᱤᱥᱚᱢ ᱦᱚᱲ ᱜᱮᱠᱚ ᱵᱤᱪᱟᱹᱨᱟ᱾